ᱡᱚᱦᱟᱨ ᱜᱮ ᱜᱟᱛᱮ ᱠᱚ, ᱪᱮᱫ ᱵᱷᱟᱨᱚᱛ ᱫᱤᱥᱚᱢ ᱨᱮ ᱯᱞᱟᱥᱴᱤᱠ ᱨᱮᱱᱟᱜ ᱱᱳᱴ ᱪᱷᱟᱯᱟᱜᱼᱟ? ᱞᱟᱦᱟ ᱡᱟᱦᱟᱸ ᱟᱵᱚ ᱴᱷᱮᱱ ᱱᱳᱴ ᱢᱮᱱᱟᱜᱼᱟ, ᱚᱱᱟ ᱫᱚᱵᱚᱱ ᱪᱤᱠᱟᱭᱟ? ᱪᱮᱫ ᱱᱳᱴ ᱵᱚᱱᱫᱤ ᱞᱮᱠᱟ ᱟᱨᱦᱚᱸ ᱵᱮᱝᱠ ᱨᱮ ᱡᱚᱢᱟ ᱦᱩᱭᱩᱜ ᱛᱟᱵᱚᱱᱟ? ᱱᱚᱣᱟ ᱫᱚ ᱚᱠᱚᱭᱟᱜ ᱟᱫᱮᱥ ᱠᱟᱱᱟ ᱟᱨ ᱛᱤᱥ ᱠᱷᱚᱱ ᱯᱞᱟᱥᱴᱤᱠ ᱨᱮᱱᱟᱜ ᱱᱳᱴ ᱦᱤᱡᱩᱜᱼᱟ? ᱡᱚᱛᱚᱣᱟᱜ ᱠᱚᱢᱯᱞᱤᱴ ᱰᱤᱴᱮᱞ ᱵᱚᱱ ᱵᱟᱲᱟᱭ ᱛᱮᱦᱮᱧ ᱱᱚᱣᱟ ᱵᱷᱤᱰᱤᱭᱳ ᱨᱮ, ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭ ᱠᱮ ᱟᱵᱚᱣᱟᱜ ᱡᱟᱦᱟᱸ ᱵᱷᱟᱨᱚᱛ ᱫᱤᱥᱚᱢ ᱨᱮᱱᱟᱜ ᱡᱟᱦᱟᱸ ᱠᱟᱨᱮᱱᱥᱤ ᱠᱟᱱᱟ, ᱚᱱᱟ ᱫᱚ ᱨᱩᱯᱤᱭᱟ ᱠᱟᱱᱟ᱾ ᱟᱨ ᱟᱵᱚᱣᱟᱜ ᱡᱟᱦᱟᱸ ᱱᱳᱴ ᱪᱷᱟᱯᱟᱜ ᱠᱟᱱᱟ, ᱚᱱᱟ ᱫᱚ ᱠᱟᱜᱚᱡᱽ ᱨᱮᱱᱟᱜ ᱱᱳᱴ ᱛᱟᱦᱮᱱ ᱠᱟᱱ ᱛᱟᱵᱚᱱᱟ᱾ 10 ᱨᱮᱱᱟᱜ ᱛᱟᱦᱮᱱ, 20 ᱨᱮᱱᱟᱜ ᱛᱟᱦᱮᱱ, 50 ᱨᱮᱱᱟᱜ ᱛᱟᱦᱮᱱ, ᱪᱟᱦᱮ 100, 200 ᱭᱟ 500 ᱨᱮᱱᱟᱜ ᱛᱟᱦᱮᱱ, ᱡᱚᱛᱚ ᱱᱳᱴ ᱜᱮ ᱠᱟᱜᱚᱡᱽ ᱨᱮᱱᱟᱜ ᱵᱮᱱᱟᱣ ᱠᱟᱱᱟ᱾ ᱟᱨ ᱱᱚᱣᱟ ᱱᱳᱴ ᱫᱚ ᱩᱱᱟᱹᱜ ᱴᱤᱠᱟᱣ ᱵᱟᱹᱱᱩᱜᱼᱟ᱾ ᱱᱚᱣᱟ ᱱᱳᱴ ᱫᱚ ᱟᱜᱟᱨ ᱫᱟᱜ ᱨᱮᱢ ᱞᱚᱦᱚᱫ ᱠᱮᱫᱟ, ᱢᱮᱱᱠᱷᱟᱱ ᱜᱟᱞᱟᱣ ᱦᱚᱸ ᱫᱟᱲᱮᱭᱟᱜᱼᱟ᱾ ᱵᱟᱭ ᱪᱟᱱᱥ ᱡᱟᱦᱟᱸ ᱞᱮᱠᱟᱛᱮ ᱟᱹᱰᱤ ᱡᱚᱞᱫᱤ ᱱᱚᱣᱟ ᱱᱳᱴ ᱫᱚ ᱚᱲᱮᱡᱚᱜ ᱠᱟᱱᱟ᱾ ᱛᱚ ᱱᱚᱣᱟ ᱠᱚ ᱧᱮᱞ ᱠᱟᱛᱮ ᱜᱮ ᱡᱟᱦᱟᱸ RBI ᱢᱮᱱᱟᱭᱟ, ᱢᱚᱛᱞᱚᱵ ᱨᱤᱡᱟᱨᱵᱷ ᱵᱮᱝᱠ ᱚᱯᱷ ᱤᱱᱰᱤᱭᱟ, ᱱᱟᱣᱟ ᱱᱳᱴ ᱪᱷᱟᱯᱟ ᱨᱮᱱᱟᱜ ᱱᱤᱛᱮ ᱠᱳᱥᱤᱥ ᱫᱟ᱾ ᱱᱚᱣᱟ ᱠᱷᱚᱱ ᱞᱟᱦᱟ ᱨᱮᱦᱚᱸ ᱱᱟᱣᱟ ᱱᱳᱴ ᱪᱷᱟᱯᱟ ᱨᱮᱱᱟᱜ ᱮ ᱠᱳᱥᱤᱥ ᱞᱮᱫ ᱜᱮᱭᱟ, ᱞᱮᱠᱤᱱ ᱚᱱᱟ ᱨᱮ ᱴᱮᱠᱱᱳᱞᱚᱡᱤ ᱩᱱᱟᱹᱜ ᱡᱟᱹᱥᱛᱤ ᱵᱟᱭ ᱰᱮᱵᱷᱞᱚᱯ ᱫᱟᱲᱮᱭᱟᱫᱟ, ᱡᱟᱦᱟᱸ ᱣᱟᱡᱟ ᱛᱮ ᱚᱱᱟ ᱱᱳᱴ ᱢᱟᱨᱠᱮᱴ ᱨᱮ ᱵᱟᱭ ᱴᱤᱠᱟᱹᱣ ᱫᱟᱲᱮᱭᱟᱫᱟ᱾ ᱡᱟᱦᱟᱸ ᱫᱚ ᱢᱟᱨᱟᱝ ᱢᱟᱨᱟᱝ ᱡᱟᱦᱟᱸ ᱢᱮᱴᱨᱳ ᱥᱤᱴᱤ ᱢᱮᱱᱟᱜᱼᱟ, ᱫᱤᱞᱞᱤ ᱦᱩᱭᱱᱟ, ᱦᱟᱭᱫᱨᱟᱵᱟᱫᱽ ᱦᱩᱭᱱᱟ, ᱵᱮᱝᱜᱟᱞᱳᱨ ᱦᱩᱭᱱᱟ, ᱱᱚᱣᱟ ᱠᱚ ᱢᱮᱴᱨᱳ ᱥᱤᱴᱤ ᱨᱮ ᱥᱟᱱᱟᱢ ᱠᱷᱚᱱ ᱞᱟᱦᱟᱨᱮ ᱱᱚᱣᱟ ᱱᱳᱴ ᱫᱚᱭ ᱪᱟᱞᱟᱣ ᱨᱮᱱᱟᱜ ᱥᱴᱟᱨᱴ ᱞᱮᱫᱟ᱾ ᱞᱮᱠᱤᱱ ᱱᱚᱣᱟ ᱱᱳᱴ ᱡᱟᱵ ATM ᱨᱮ ᱢᱮᱥᱤᱱ ᱨᱮ ᱰᱟᱞᱟᱜ ᱠᱟᱱ ᱛᱟᱦᱮᱱᱟ, ᱛᱚ ᱩᱱᱨᱮ ᱡᱟᱦᱟᱸ ᱣᱤᱰᱨᱚᱞ ᱦᱩᱭᱩᱜ ᱠᱟᱱ ᱛᱟᱦᱮᱱᱟ, ᱱᱚᱣᱟ ᱨᱮ ᱥᱟᱠᱥᱮᱥᱯᱷᱩᱞ ᱵᱟᱝ ᱛᱟᱦᱮᱸ ᱞᱮᱱᱟ, ᱡᱟᱦᱟᱸ ᱣᱟᱡᱟ ᱛᱮ ᱱᱚᱣᱟ ᱱᱳᱴ ᱯᱷᱤᱨ ᱛᱮ ᱣᱟᱯᱟᱥ ᱮ ᱵᱚᱱᱫ ᱨᱩᱣᱟᱹᱲ ᱠᱮᱫᱟ᱾ ᱞᱮᱠᱤᱱ ᱱᱤᱛᱚᱜ ᱡᱟᱦᱟᱸ RBI ᱢᱮᱱᱮ, ᱱᱤᱛᱚᱜ ᱱᱟᱭᱟ ᱴᱮᱠᱱᱳᱞᱚᱡᱤ ᱠᱮ ᱥᱟᱛᱷ ᱢᱤᱫᱴᱮᱡ ᱡᱟᱦᱟᱸ ᱠᱟᱨᱮᱱᱥᱤ ᱪᱷᱟᱯᱟᱭᱮᱫᱟ, ᱡᱟᱦᱟᱸ ᱟᱵᱚᱣᱟᱜ ᱱᱳᱴ ᱮ ᱪᱷᱟᱯᱟᱭᱟ, ᱚᱱᱟ ᱫᱚ ᱠᱩᱪ ᱢᱚᱰᱟᱨᱱ ᱴᱮᱠᱱᱳᱞᱚᱡᱤ ᱨᱮᱱᱟᱜ ᱛᱟᱦᱮᱱᱟ, ᱡᱟᱦᱟᱸ ᱫᱚ ᱟᱹᱰᱤ ᱡᱟᱹᱥᱛᱤ, ᱢᱚᱛᱞᱚᱵ, ATM ᱠᱷᱚᱱ ᱦᱚᱸ ᱣᱤᱰᱨᱚᱞ ᱨᱮ ᱠᱳᱭ ᱫᱤᱠᱠᱟᱛ ᱵᱟᱝ ᱦᱩᱭᱩᱜᱼᱟ᱾ ᱟᱨ ᱟᱵᱚᱣᱟᱜ ᱡᱟᱦᱟᱸ ᱱᱚᱣᱟ ᱟᱜᱟᱨ ᱱᱚᱝᱠᱟ ᱳᱯᱮᱱᱞᱤ ᱟᱵᱚᱣᱟᱜ ᱡᱮᱵ ᱠᱚᱨᱮ ᱦᱚᱸ ᱵᱚᱱ ᱫᱚᱦᱚᱭᱟ, ᱛᱟᱵ ᱦᱚᱸ ᱱᱚᱣᱟ ᱫᱚ ᱟᱹᱰᱤ ᱫᱤᱱᱮ ᱴᱤᱠᱟᱹᱣᱟ᱾ ᱜᱟᱛᱮ ᱠᱚ, ᱱᱤᱛᱚᱜ ᱟᱵᱚ ᱵᱚᱱ ᱵᱟᱲᱟᱭ ᱜᱮᱭᱟ, ᱟᱵᱚᱣᱟᱜ ᱵᱷᱟᱨᱚᱛ ᱫᱚ ᱰᱤᱡᱤᱴᱟᱞ ᱤᱱᱰᱤᱭᱟ ᱠᱮ ᱳᱨᱮ ᱵᱟᱲᱦᱟᱜ ᱠᱟᱱᱟ᱾ ᱟᱵᱚᱣᱟᱜ ᱵᱷᱟᱨᱚᱛ ᱫᱤᱥᱚᱢ ᱨᱮ ᱱᱤᱛᱚᱜ ᱰᱤᱡᱤᱴᱟᱞ ᱯᱮᱢᱮᱱᱴ ᱨᱮᱱᱟᱜ ᱟᱹᱰᱤ ᱡᱟᱹᱥᱛᱤ ᱠᱨᱮᱡᱽ ᱢᱮᱱᱟᱜᱼᱟ᱾ ᱦᱟᱨ ᱮᱠ ᱡᱟᱭᱜᱟ ᱨᱮ ᱦᱚᱲ ᱡᱟᱦᱟᱸ ᱨᱮᱜᱮ ᱯᱷᱳᱱ ᱯᱮ ᱠᱚ ᱩᱰᱩᱠ ᱫᱟ, ᱯᱷᱟᱴᱟᱠ ᱛᱮ ᱯᱷᱳᱱ ᱛᱮ ᱯᱚᱭᱥᱟ ᱠᱚ ᱵᱷᱮᱡᱟᱣ ᱫᱟ᱾ ᱡᱟᱦᱟᱸᱭ ᱜᱮ ᱯᱚᱭᱥᱟ ᱵᱷᱮᱡᱟᱣ ᱨᱮᱱᱟᱜ ᱢᱮᱱᱟᱜ ᱛᱟᱢᱟ, ᱯᱷᱳᱱ ᱛᱮᱢ ᱵᱷᱮᱡᱟᱣ ᱫᱮᱭᱟ᱾ ᱜᱮᱥ ᱵᱩᱠᱤᱝ ᱨᱮᱱᱟᱜ ᱢᱮᱱᱟᱜ ᱛᱟᱢᱟ, ᱯᱷᱳᱱ ᱛᱮᱢ ᱵᱩᱠ ᱠᱮᱫᱟ᱾ ᱡᱟᱦᱟᱱᱟᱜ ᱚᱱᱞᱟᱭᱤᱱ ᱚᱨᱰᱟᱨ ᱨᱮᱱᱟᱜ ᱢᱮᱱᱟᱜ ᱛᱟᱢᱟ, ᱛᱚ ᱯᱷᱳᱱ ᱯᱮ ᱛᱮ ᱯᱚᱭᱥᱟᱢ ᱰᱟᱞᱟᱣ ᱠᱮᱫᱟ᱾ ᱟᱭᱢᱟ ᱞᱮᱠᱟᱱᱟᱜ ᱚᱯᱥᱚᱱ ᱟᱵᱚᱣᱟᱜ ᱰᱤᱡᱤᱴᱟᱞ ᱯᱮᱢᱮᱱᱴ ᱨᱮᱱᱟᱜ ᱢᱮᱛᱷᱚᱰ ᱦᱮᱡ ᱪᱩᱠᱟᱹᱣ ᱠᱟᱱᱟ᱾ ᱞᱮᱠᱤᱱ ᱯᱷᱤᱨ ᱵᱷᱤ ᱡᱟᱦᱟᱸ ᱟᱵᱚ ᱫᱤᱥᱚᱢ ᱨᱮᱱ ᱦᱚᱲ ᱢᱮᱱᱟᱜ ᱠᱚᱣᱟ, ᱩᱱᱠᱩᱣᱟᱜ ᱰᱤᱢᱟᱱᱰ ᱢᱮᱱᱟᱜᱼᱟ ᱠᱤ ᱠᱟᱨᱮᱱᱥᱤ ᱫᱚ ᱛᱟᱦᱮᱱ ᱪᱟᱹᱦᱤ, ᱟᱨ ᱚᱱᱠᱟᱱᱟᱜ ᱠᱟᱨᱮᱱᱥᱤ ᱛᱟᱦᱮᱱ ᱪᱟᱹᱦᱤ ᱡᱟᱦᱟᱸᱛᱮ ᱟᱵᱚ ᱡᱟᱦᱟᱸ ᱞᱮᱠᱟᱱᱟᱜ ᱫᱤᱠᱠᱟᱛ, ᱡᱟᱦᱟᱸ ᱞᱮᱠᱟᱱᱟᱜ ᱯᱨᱚᱵᱞᱮᱢ ᱵᱟᱝ ᱯᱷᱮᱥ ᱦᱩᱭᱩᱜᱼᱟ᱾ ᱱᱤᱛᱚᱜ ᱟᱵᱚ ᱡᱚᱛᱚ ᱦᱚᱲ ᱵᱚᱱ ᱵᱟᱲᱟᱭ ᱜᱮᱭᱟ, ᱦᱟᱨᱮᱠ ᱦᱚᱲᱟᱜ ᱯᱟᱨᱥ ᱨᱮ ᱚᱱᱠᱟᱱᱟᱜ ᱯᱟᱭᱥᱟ ᱢᱮᱱᱟᱜ ᱜᱚᱛᱮᱭᱟ, 10 ᱨᱮᱱᱟᱜ, 5 ᱨᱮᱱᱟᱜ, ᱭᱟ ᱛᱚ 20 ᱨᱮᱱᱟᱜ ᱱᱳᱴ ᱢᱮᱱᱟᱜ ᱜᱚᱛᱮᱭᱟ, ᱡᱟᱦᱟᱸ ᱫᱚ ᱟᱹᱰᱤ ᱡᱟᱹᱥᱛᱤ ᱚᱲᱮᱡ ᱪᱩᱠᱟᱹᱣ ᱠᱟᱱᱟ, ᱟᱹᱰᱤ ᱡᱟᱹᱥᱛᱤ ᱚᱲᱮᱡ ᱪᱩᱠᱟᱹᱣ ᱠᱟᱱᱟ᱾ ᱟᱨ ᱚᱱᱟ ᱱᱳᱴ ᱱᱤᱛᱚᱜ ᱫᱚ ᱥᱤᱨᱯ ᱟᱵᱚ ᱴᱷᱮᱡ ᱜᱮ ᱛᱟᱦᱮᱱᱟ᱾ ᱤᱧ ᱴᱷᱮᱡ ᱦᱚᱸ ᱢᱤᱫᱴᱮᱱ ᱱᱳᱴ ᱢᱮᱱᱟᱜᱼᱟ, ᱡᱟᱦᱟᱸ ᱫᱚ ᱚᱠᱚᱭ ᱦᱚᱸ ᱵᱟᱠᱚ ᱦᱟᱛᱟᱣ ᱮᱫᱟ᱾ ᱚᱱᱟ ᱱᱳᱴ ᱚᱠᱟᱨᱤᱧ ᱪᱟᱞᱟᱣᱟ? ᱛᱚ ᱱᱚᱝᱠᱟᱛᱮ ᱟᱭᱢᱟ ᱜᱟᱱ ᱱᱳᱴ ᱜᱟᱞᱟᱣ ᱠᱟᱛᱮ, ᱥᱟᱲᱟᱣ ᱠᱟᱛᱮ ᱟᱵᱚ ᱴᱷᱮᱡ ᱜᱮ ᱛᱟᱦᱮᱱ ᱠᱟᱱᱟ ᱟᱨ ᱱᱳᱴ ᱨᱮᱱᱟᱜ ᱠᱟᱹᱢᱤ ᱦᱩᱭᱩᱜ ᱠᱟᱱᱟ᱾ ᱛᱚ ᱱᱚᱣᱟ ᱠᱚ ᱧᱮᱞ ᱠᱟᱛᱮ, ᱱᱚᱣᱟ ᱠᱚ ᱥᱚᱢᱚᱥᱭᱟ ᱧᱮᱞ ᱠᱟᱛᱮ ᱜᱮ ᱡᱟᱦᱟᱸ RBI ᱢᱮᱱᱟᱭᱟ, ᱨᱤᱡᱟᱨᱵᱷ ᱵᱮᱝᱠ ᱚᱯᱷ ᱤᱱᱰᱤᱭᱟ, ᱩᱱᱤ ᱢᱤᱫᱴᱮᱡ ᱮᱱᱟᱣᱩᱱᱥᱢᱮᱱᱴ ᱮ ᱩᱰᱩᱠ ᱠᱟᱜᱼᱟ, ᱟᱨ ᱚᱱᱟ ᱫᱚ ᱦᱩᱭᱩᱜ ᱠᱟᱱᱟ ᱠᱤ ᱯᱞᱟᱥᱴᱤᱠ ᱨᱮᱱᱟᱜ ᱱᱳᱴ ᱱᱤᱛᱚᱜ ᱫᱚᱧ ᱵᱮᱱᱟᱣᱟ᱾ ᱯᱞᱟᱥᱴᱤᱠ ᱱᱳᱴ ᱨᱮᱱᱟᱜ ᱫᱚ ᱱᱚᱣᱟ ᱨᱮ ᱢᱤᱫᱴᱮᱡ ᱚᱱᱠᱟᱱᱟᱜ ᱪᱤᱯ ᱦᱚᱸ ᱞᱟᱜᱟᱣ ᱛᱟᱦᱮᱱᱟ, ᱡᱟᱦᱟᱸᱛᱮ ᱱᱚᱣᱟ ᱫᱚ ᱟᱹᱰᱤ ᱢᱚᱛᱞᱚᱵ ᱮᱰᱵᱷᱟᱱᱥ ᱯᱚᱭᱥᱟ ᱛᱟᱦᱮᱱ ᱛᱟᱵᱚᱱᱟ᱾ ᱱᱚᱰᱮ ᱥᱤᱨᱯ ᱫᱟᱜ ᱠᱷᱚᱱ ᱟᱨ ᱥᱤᱨᱯ ᱵᱚᱱ ᱢᱮᱱ ᱫᱟᱲᱮᱭᱟᱜᱼᱟ ᱠᱤ ᱚᱲᱮᱡᱚᱜ ᱠᱟᱱ, ᱚᱱᱟ ᱞᱟᱹᱜᱤᱫ ᱫᱚ ᱵᱟᱝ, ᱟᱨᱦᱚᱸ ᱱᱚᱣᱟ ᱨᱮ ᱟᱭᱢᱟ ᱜᱟᱱ ᱚᱱᱠᱟᱱᱟᱜ ᱢᱚᱰᱟᱨᱱ ᱴᱮᱠᱱᱳᱞᱚᱡᱤ ᱤᱱᱥᱴᱚᱞ ᱢᱮᱱᱟᱜᱼᱟ᱾ ᱛᱚ ᱱᱚᱣᱟ ᱯᱚᱭᱥᱟ ᱡᱟᱦᱟᱸ ᱦᱤᱡᱩᱜᱼᱟ ᱯᱞᱟᱥᱴᱤᱠ ᱨᱮᱱᱟᱜ, ᱭᱟᱱᱤ ᱯᱚᱞᱤᱢᱟᱨ ᱨᱮᱱᱟᱜ, ᱯᱚᱞᱤᱢᱟᱨ ᱢᱚᱛᱞᱚᱵ ᱯᱞᱟᱥᱴᱤᱠ ᱜᱮ ᱦᱩᱭᱩᱜ ᱠᱟᱱᱟ᱾ ᱱᱚᱣᱟ ᱯᱚᱭᱥᱟ ᱨᱮᱫᱚ ᱢᱤᱫᱴᱮᱡ ᱟᱹᱰᱤ ᱢᱟᱨᱟᱝ ᱮᱰᱵᱷᱟᱱᱥ ᱴᱮᱠᱱᱳᱞᱚᱡᱤ ᱮᱰ ᱛᱟᱦᱮᱱᱟ, ᱚᱱᱟ ᱫᱚ ᱠᱤ ᱡᱟᱦᱟᱸ ᱞᱮᱠᱟᱱᱟᱜ ᱱᱟᱠᱞᱤ ᱱᱳᱴ ᱨᱮᱱᱟᱜ ᱯᱮᱦᱪᱟᱱ ᱵᱚᱦᱩᱛ ᱡᱚᱞᱫᱤ ᱦᱩᱭ ᱫᱟᱲᱮᱭᱟᱜᱼᱟ᱾ ᱡᱟᱦᱟᱸ ᱱᱟᱠᱞᱤ ᱱᱳᱴ ᱱᱤᱛᱚᱜ ᱵᱟᱡᱟᱨ ᱨᱮ ᱪᱟᱞᱟᱜ ᱠᱟᱱᱟ, ᱡᱟᱦᱟᱸ ᱫᱚ ᱟᱭᱢᱟ ᱜᱟᱱ ᱦᱚᱲ ᱵᱟᱵᱚᱱ ᱵᱩᱡᱷᱟᱹᱣ ᱫᱟᱲᱮᱭᱟᱜ ᱠᱟᱱᱟ, ᱞᱮᱠᱤᱱ ᱱᱚᱣᱟ ᱯᱚᱭᱥᱟ ᱫᱚ ᱚᱱᱠᱟ ᱵᱟᱝ ᱦᱩᱭᱩᱜᱼᱟ᱾ ᱱᱚᱣᱟ ᱫᱚ ᱟᱹᱰᱤ ᱢᱚᱰᱟᱨᱱ ᱮᱰᱵᱷᱟᱱᱥ ᱴᱮᱠᱱᱳᱞᱚᱡᱤ ᱣᱟᱞᱟ ᱯᱚᱭᱥᱟ ᱛᱟᱦᱮᱱ ᱛᱟᱵᱚᱱᱟ᱾ ᱛᱤᱦᱤᱧ ᱟᱵᱚᱣᱟᱜ ᱡᱟᱦᱟᱸ ᱵᱷᱟᱨᱚᱛ ᱨᱮ ᱟᱭᱢᱟ ᱜᱟᱱ ᱚᱱᱠᱟᱱᱟᱜ ᱯᱚᱭᱥᱟ ᱵᱚᱱ ᱧᱮᱞ ᱮᱫᱟ, ᱡᱟᱦᱟᱸ ᱫᱚ ᱱᱟᱠᱞᱤ ᱱᱳᱴ ᱛᱟᱦᱮᱱ ᱠᱟᱱᱟ, ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ, ᱩᱱᱠᱩᱣᱟᱜ ᱡᱮᱵᱽ ᱨᱮ ᱦᱤᱡᱩᱜ ᱠᱟᱱᱟ, ᱟᱨ ᱡᱟᱦᱟᱸ ᱨᱮ ᱟᱢᱮᱢ ᱮᱢᱟᱭ ᱠᱟᱱᱟ ᱩᱱᱤ ᱵᱟᱭ ᱦᱟᱛᱟᱣ ᱮᱫᱟ, ᱩᱱᱨᱮᱢ ᱵᱩᱡᱷᱟᱹᱣ ᱮᱫᱟ ᱠᱤ ᱱᱚᱣᱟ ᱫᱚ ᱱᱟᱠᱞᱤ ᱱᱳᱴ ᱠᱟᱱᱟ᱾ ᱛᱚ ᱱᱚᱣᱟ ᱠᱚ ᱨᱮᱱᱟᱜ ᱡᱷᱟᱱᱡᱷᱟᱴ ᱜᱮ ᱪᱟᱵᱟ ᱩᱛᱟᱹᱨᱚᱜᱼᱟ᱾ ᱟᱨ ᱡᱟᱦᱟᱸ RBI ᱢᱮᱱ ᱮᱫᱟᱭ ᱠᱤ ᱡᱟᱦᱟᱸ ᱱᱚᱣᱟ ᱯᱚᱭᱥᱟ ᱢᱮᱱᱟᱜᱼᱟ, ᱡᱟᱦᱟᱸ ᱱᱚᱣᱟ ᱫᱚ ᱠᱟᱜᱚᱡᱽ ᱨᱮᱱᱟᱜ ᱱᱳᱴ, ᱱᱚᱣᱟ ᱪᱷᱟᱯᱟᱭ ᱨᱮ ᱞᱟᱜᱽᱵᱷᱟᱜᱽ 6 ᱠᱟᱨᱳᱲ ᱠᱷᱚᱱ ᱦᱚᱸ ᱡᱟᱫᱟ ᱯᱚᱭᱥᱟ 2024 ᱟᱨ 25 ᱠᱮ ᱵᱤᱪ ᱨᱮ ᱞᱟᱜᱟᱣ ᱪᱩᱠᱟᱹᱣ ᱠᱟᱫᱮᱭᱟ᱾ ᱡᱟᱦᱟᱸ ᱫᱚ ᱢᱤᱫ ᱫᱷᱟᱣ ᱮ ᱪᱷᱟᱯᱟᱭᱮᱫᱟ, ᱟᱨᱦᱚᱸ ᱡᱚᱞᱫᱤ ᱡᱚᱞᱫᱤ ᱪᱷᱟᱯᱟ ᱦᱩᱭᱩᱜ ᱠᱟᱱ ᱛᱟᱭᱟ᱾ ᱠᱟᱨᱚᱱ ᱪᱮᱫ ᱢᱮᱱᱟᱜᱼᱟ ᱠᱤ ᱱᱚᱣᱟ ᱯᱚᱭᱥᱟ ᱨᱮᱱᱟᱜ ᱩᱱᱟᱹᱜ ᱴᱤᱠᱟᱹᱣ ᱜᱮ ᱵᱟᱹᱱᱩᱜᱼᱟ, ᱵᱚᱦᱚᱛ ᱡᱚᱞᱫᱤ ᱚᱲᱮᱡᱚᱜ ᱠᱟᱱᱟ᱾ ᱛᱚ ᱱᱚᱣᱟ ᱠᱚ ᱧᱮᱞ ᱠᱟᱛᱮ ᱜᱮ ᱱᱤᱛᱚᱜ ᱫᱚ RBI ᱢᱤᱫᱴᱮᱱ ᱱᱟᱭᱟ ᱰᱤᱥᱤᱡᱚᱱ ᱮ ᱦᱟᱛᱟᱣ ᱪᱩᱠᱟᱹᱣ ᱠᱟᱜᱼᱟ᱾ ᱟᱨ ᱱᱚᱣᱟ ᱰᱤᱥᱤᱡᱚᱱ ᱫᱚ ᱦᱩᱭᱩᱜ ᱠᱟᱱᱟ ᱠᱤ ᱯᱞᱟᱥᱴᱤᱠ ᱨᱮᱱᱟᱜ ᱱᱳᱴ ᱱᱤᱛᱚᱜ ᱫᱚ ᱦᱤᱡᱩᱜᱼᱟ᱾ ᱞᱮᱠᱤᱱ ᱱᱚᱣᱟ ᱱᱳᱴ ᱟᱜᱟᱨ ᱦᱮᱡ ᱮᱱᱟ, ᱢᱮᱱᱠᱷᱟᱱ ᱟᱹᱰᱤ ᱢᱟᱨᱟᱝ ᱯᱟᱵᱽᱞᱤᱠᱟᱜ ᱥᱟᱣᱟᱞ ᱛᱟᱦᱮᱱᱟ ᱠᱤ ᱱᱚᱣᱟ ᱟᱞᱮ ᱴᱷᱮᱡ ᱡᱟᱦᱟᱸ ᱱᱳᱴ ᱢᱮᱱᱟᱜᱼᱟ, 500 ᱨᱮᱱᱟᱜ ᱤᱱᱟᱹᱜ ᱜᱟᱱ ᱯᱚᱭᱥᱟᱧ ᱫᱚᱦᱚ ᱠᱟᱜᱼᱟ, 1000 ᱨᱮᱱᱟᱜ ᱯᱚᱭᱥᱟᱧ ᱫᱚᱦᱚ ᱠᱟᱜᱼᱟ, 20 ᱴᱟᱠᱟ ᱨᱮᱱᱟᱜ ᱱᱳᱴ ᱤᱧ ᱫᱚᱦᱚ ᱠᱟᱜᱼᱟ, 100 ᱴᱟᱠᱟ ᱨᱮᱱᱟᱜ ᱱᱳᱴ ᱤᱧ ᱫᱚᱦᱚ ᱠᱟᱜᱼᱟ, ᱱᱚᱣᱟ ᱫᱚ ᱱᱤᱛᱚᱜ ᱫᱚᱧ ᱪᱤᱠᱟᱭᱟ? ᱪᱮᱫ ᱱᱚᱣᱟ ᱫᱚ ᱯᱷᱟᱞᱛᱩᱜᱼᱟ? ᱵᱟᱝ, ᱱᱚᱣᱟ ᱯᱚᱭᱥᱟ ᱫᱚ ᱵᱟᱝ ᱯᱷᱟᱞᱛᱩᱜ ᱛᱟᱵᱚᱱᱟ᱾ ᱥᱟᱱᱟᱢ ᱠᱷᱚᱱ ᱞᱟᱦᱟᱨᱮ ᱡᱟᱦᱟᱸ ᱱᱚᱣᱟ ᱯᱚᱭᱥᱟ ᱟᱜᱟᱨ ᱡᱟᱹᱨᱤᱜ ᱠᱟᱱᱟ, ᱢᱮᱱᱠᱷᱟᱱ ᱫᱚ ᱱᱚᱣᱟ ᱯᱚᱭᱥᱟ ᱢᱟᱨᱟᱝ ᱢᱟᱨᱟᱝ ᱢᱮᱴᱨᱳ ᱥᱤᱴᱤ ᱨᱮ ᱪᱟᱞᱟᱜᱼᱟ᱾ ᱢᱟᱨᱟᱝ ᱢᱟᱨᱟᱝ ᱢᱮᱴᱨᱳ ᱥᱤᱴᱤ, ᱢᱚᱛᱞᱚᱵ ᱫᱤᱞᱞᱤ ᱦᱩᱭᱱᱟ, ᱟᱵᱚᱣᱟᱜ ᱠᱳᱞᱠᱟᱛᱟ ᱦᱩᱭᱱᱟ, ᱦᱟᱭᱫᱨᱟᱵᱟᱫᱽ ᱦᱩᱭᱱᱟ, ᱵᱮᱝᱜᱟᱞᱳᱨ ᱦᱩᱭᱱᱟ, ᱱᱚᱣᱟ ᱠᱚ ᱢᱮᱴᱨᱳ ᱥᱤᱴᱤ ᱨᱮ ᱥᱟᱱᱟᱢ ᱠᱷᱚᱱ ᱞᱟᱦᱟᱨᱮ ᱱᱚᱣᱟ ᱯᱚᱭᱥᱟ ᱵᱟᱹᱭ ᱵᱟᱹᱭ ᱛᱮ ᱪᱟᱞᱟᱜᱼᱟ᱾ ᱟᱨ ᱵᱟᱹᱭ ᱵᱟᱹᱭ ᱛᱮᱜᱮ ᱱᱚᱣᱟ ᱯᱚᱭᱥᱟ ᱟᱵᱚᱣᱟᱜ ᱟᱛᱳ ᱫᱮᱦᱟᱛ ᱨᱮ ᱦᱤᱡᱩᱜᱼᱟ᱾ ᱟᱨ ᱡᱚᱛᱚ ᱪᱤᱡᱽ ᱱᱚᱣᱟ ᱯᱚᱭᱥᱟ ᱵᱟᱹᱭ ᱵᱟᱹᱭ ᱛᱮ ᱡᱚᱛᱚ ᱯᱚᱭᱥᱟ ᱣᱟᱯᱟᱥ ᱪᱟᱞᱟᱜᱼᱟ᱾ ᱡᱮᱭᱥᱮ ᱟᱢ ᱴᱷᱮᱱ 10 ᱴᱟᱠᱟ ᱢᱮᱱᱟᱜᱼᱟ, ᱡᱟᱦᱟᱱᱟᱜ ᱪᱤᱡᱮᱢ ᱦᱟᱛᱟᱣ ᱠᱮᱫᱟ 5 ᱴᱟᱠᱟ ᱨᱮᱭᱟᱜ, ᱛᱚ 5 ᱴᱟᱠᱟ ᱨᱮ ᱟᱢ ᱱᱳᱴ ᱮᱢ ᱧᱟᱢ ᱠᱮᱫᱟ, ᱛᱚ ᱯᱞᱟᱥᱴᱤᱠ ᱨᱮᱱᱟᱜ ᱱᱳᱴ ᱮᱢ ᱧᱟᱢ ᱠᱮᱫᱟ, ᱚᱱᱟ ᱟᱢ ᱮᱠᱥᱮᱯᱴ ᱦᱩᱭᱩᱜ ᱛᱟᱢᱟ᱾ ᱟᱨ ᱱᱚᱣᱟ ᱦᱚᱸ ᱢᱤᱫᱴᱮᱡ ᱟᱵᱚᱨᱮᱱ ᱯᱨᱚᱫᱷᱟᱱ ᱢᱚᱱᱛᱨᱤ ᱡᱟᱦᱟᱸ ᱦᱟᱢᱮᱥᱟ ᱱᱚᱝᱠᱟᱭ ᱦᱤᱡᱩᱜ ᱛᱟᱦᱮᱱᱟ ᱟᱨ ᱩᱱᱤᱭᱟᱜ ᱢᱤᱫ ᱫᱤᱱ ᱮᱱᱟᱣᱩᱱᱥᱢᱮᱱᱴ ᱮ ᱞᱟᱹᱭᱟ ᱠᱤ ᱯᱞᱟᱥᱴᱤᱠ ᱨᱮᱱᱟᱜ ᱱᱳᱴ ᱦᱚᱸ ᱡᱟᱹᱨᱤ ᱠᱟᱱᱟ ᱟᱨ ᱱᱚᱣᱟ ᱱᱳᱴ ᱦᱚᱸ ᱦᱟᱛᱟᱣ ᱛᱟᱵᱚᱱ ᱯᱮ᱾ ᱛᱚ ᱩᱱ ᱥᱚᱢᱚᱭ ᱨᱮᱜᱮ ᱟᱵᱚ ᱡᱟᱦᱟᱸ ᱯᱚᱭᱥᱟ ᱠᱚ ᱮᱢᱟ ᱵᱚᱱᱟ, ᱚᱱᱟ ᱯᱚᱭᱥᱟ ᱟᱵᱚ ᱵᱚᱱ ᱦᱟᱛᱟᱣᱟ, ᱱᱚᱣᱟ ᱯᱚᱭᱥᱟ ᱵᱚᱱ ᱮᱢᱟ ᱠᱚᱣᱟ᱾ ᱛᱚ ᱚᱱᱠᱟᱜᱮ ᱵᱟᱹᱭ ᱵᱟᱹᱭ ᱛᱮ ᱱᱚᱣᱟ ᱯᱚᱭᱥᱟ ᱫᱚ ᱫᱷᱤᱨᱮ ᱫᱷᱤᱨᱮ ᱛᱮ ᱣᱟᱯᱟᱥ ᱪᱟᱞᱟᱜᱼᱟ᱾ ᱟᱨ ᱡᱟᱦᱟᱸ ᱛᱤᱱᱟᱹᱜ ᱯᱚᱭᱥᱟ ᱜᱮ ᱵᱮᱝᱠ ᱨᱮ ᱪᱟᱞᱟᱜᱼᱟ, ᱚᱱᱟ ᱯᱚᱭᱥᱟ ᱡᱚᱛᱚ ᱪᱤᱡᱽ ᱵᱮᱝᱠ ᱪᱟᱞᱟᱣ ᱠᱟᱛᱮ ᱵᱟᱫ ᱣᱟᱯᱟᱥ RBI ᱮ ᱦᱟᱛᱟᱣᱟᱭ᱾ ᱟᱨ ᱚᱱᱟ ᱯᱚᱭᱥᱟ ᱰᱤᱥᱯᱳᱡᱽ ᱨᱮᱦᱚᱸ ᱟᱭᱢᱟ ᱜᱟᱱ ᱯᱚᱭᱥᱟ ᱞᱟᱜᱟᱜ ᱠᱟᱱᱟ, ᱟᱭᱢᱟ ᱜᱟᱱ ᱠᱷᱚᱨᱪᱟ ᱞᱟᱜᱟᱜ ᱠᱟᱱᱟ᱾ ᱡᱟᱦᱟᱸ ᱫᱚ RBI ᱢᱤᱫᱴᱮᱡ ᱨᱤᱯᱳᱨᱴ ᱠᱮ ᱚᱱᱩᱥᱟᱨ ᱮ ᱢᱮᱱᱫᱟ ᱠᱤ ᱡᱟᱦᱟᱸ ᱯᱚᱭᱥᱟ ᱦᱤᱡᱩᱜ ᱠᱟᱱᱟ, ᱵᱮᱠᱟᱨ ᱯᱚᱭᱥᱟ, ᱮᱠᱫᱚᱢ ᱚᱲᱮᱡ ᱪᱩᱠᱟᱹᱣ ᱠᱟᱱᱟ, ᱪᱟᱞᱟᱣ ᱜᱮ ᱵᱟᱝ ᱪᱟᱞᱟᱜᱼᱟ, ᱚᱠᱚᱭ ᱦᱚᱸ ᱵᱟᱠᱚ ᱦᱟᱛᱟᱣᱟ, ᱚᱱᱟ ᱯᱚᱭᱥᱟ ᱰᱤᱥᱯᱳᱡᱽ ᱨᱮᱦᱚᱸ, ᱰᱤᱥᱯᱳᱡᱟᱞ ᱨᱮᱦᱚᱸ ᱟᱭᱢᱟ ᱜᱟᱱ ᱯᱚᱭᱥᱟ ᱞᱟᱜᱟᱜ ᱠᱟᱱᱟ, ᱟᱭᱢᱟ ᱜᱟᱱ ᱠᱷᱚᱨᱪᱟ ᱞᱟᱜᱟᱜ ᱠᱟᱱᱟ᱾ ᱡᱟᱦᱟᱸ ᱣᱟᱡᱟ ᱛᱮ ᱱᱤᱛᱚᱜ ᱫᱚ ᱚᱱᱠᱟᱱᱟᱜ ᱱᱳᱴ ᱤᱧ ᱟᱹᱜᱩᱭᱟ, ᱡᱟᱦᱟᱸ ᱫᱚ ᱢᱤᱫᱴᱮᱡ ᱚᱱᱠᱟᱱᱟᱜ ᱱᱳᱴ ᱛᱟᱦᱮᱱᱟ ᱡᱟᱦᱟᱸ ᱫᱚ ᱚᱲᱮᱜᱚᱜ, ᱥᱮᱭᱟᱜ, ᱜᱟᱞᱟᱜ ᱨᱮᱱᱟᱜ ᱠᱳᱭ ᱥᱚᱢᱚᱥᱭᱟ ᱜᱮ ᱵᱟᱹᱱᱩᱜᱼᱟ᱾ ᱛᱚ ᱚᱱᱟᱛᱮ RBI ᱱᱚᱝᱠᱟᱱᱟᱜ ᱤᱭᱟᱹᱭ ᱟᱹᱜᱩ ᱠᱟᱜᱼᱟ, ᱨᱩᱞ ᱮ ᱟᱹᱜᱩ ᱠᱟᱜᱼᱟ᱾ ᱟᱨ ᱵᱚᱦᱚᱛ ᱡᱚᱞᱫᱤ ᱟᱵᱚ ᱵᱷᱟᱨᱚᱛ ᱫᱤᱥᱚᱢ ᱨᱮ ᱚᱱᱠᱟᱱᱟᱜ ᱱᱳᱴ ᱵᱚᱱ ᱧᱮᱞ ᱧᱟᱢᱟ, ᱡᱟᱦᱟᱸ ᱫᱚ ᱮᱠᱫᱚᱢ ᱪᱟᱢᱪᱟᱢᱟᱛᱤ ᱦᱩᱭ ᱱᱳᱴ ᱵᱚᱱ ᱧᱮᱞ ᱧᱟᱢᱟ᱾ ᱟᱨ ᱚᱱᱠᱟᱱᱟᱜ ᱱᱳᱴ ᱛᱟᱦᱮᱱᱟ ᱠᱤ ᱧᱮᱞ ᱛᱮᱦᱚᱸ ᱛᱷᱚᱲᱟ ᱟᱞᱟᱜᱽ ᱜᱮ ᱵᱩᱡᱷᱟᱹᱜᱼᱟ, ᱪᱮᱫᱟᱜ ᱥᱮ ᱱᱤᱛᱚᱜ ᱱᱚᱣᱟ ᱱᱳᱴ ᱧᱮᱞ ᱛᱮ ᱟᱵᱚ ᱵᱚᱱ ᱦᱮᱣᱟᱣ ᱠᱟᱱᱟ᱾ ᱟᱨ ᱱᱚᱣᱟ ᱱᱳᱴ ᱠᱷᱚᱱ ᱠᱩᱪ ᱱᱚᱣᱟ ᱥᱟᱱᱟᱢᱟᱜ ᱪᱤᱡᱽ ᱱᱚᱣᱟ ᱜᱮ ᱛᱟᱦᱮᱱᱟ᱾ ᱱᱚᱣᱟ ᱨᱮ ᱡᱟᱦᱟᱸ ᱯᱷᱳᱴᱳ ᱢᱮᱱᱟᱜᱼᱟ, ᱱᱚᱣᱟ ᱨᱮ ᱡᱟᱦᱟᱸ ᱚᱞ ᱢᱮᱱᱟᱜᱼᱟ, ᱦᱟᱨ ᱮᱠ ᱪᱤᱡᱽ ᱱᱚᱣᱟ ᱜᱮ ᱛᱟᱦᱮᱱᱟ᱾ ᱥᱤᱨᱤᱯᱷ ᱚᱱᱟ ᱫᱚ ᱯᱞᱟᱥᱴᱤᱠ ᱛᱟᱦᱮᱱᱟ, ᱠᱟᱜᱚᱡᱽ ᱵᱟᱝ ᱛᱟᱦᱮᱱᱟ᱾ ᱵᱟᱥ ᱱᱚᱣᱟ ᱫᱷᱮᱭᱟᱱ ᱫᱚᱦᱚᱭ ᱛᱟᱵᱚᱱ ᱯᱮ᱾ ᱱᱚᱣᱟ ᱫᱚ ᱚᱱᱠᱟ ᱫᱚ ᱵᱟᱹᱱᱩᱜᱼᱟ ᱠᱤ ᱢᱚᱛᱞᱚᱵ ᱢᱤᱫᱴᱮᱡ ᱯᱞᱟᱥᱴᱤᱠ ᱜᱮ ᱛᱟᱦᱮᱱᱟ, ᱥᱤᱨᱤᱯᱷ ᱡᱚᱛᱚ ᱪᱤᱡᱽ ᱱᱚᱣᱟ ᱡᱮ ᱪᱷᱟᱯᱟᱣ ᱠᱟᱱᱟ, 10 ᱴᱟᱠᱟ, 20 ᱴᱟᱠᱟ, 50 ᱴᱟᱠᱟ, 100 ᱴᱟᱠᱟ, 500 ᱨᱮ ᱡᱟᱦᱟᱱᱟᱜ ᱜᱮ ᱪᱤᱡᱽ ᱪᱷᱟᱯᱟᱣ ᱠᱟᱱᱟ, ᱚᱱᱟ ᱪᱤᱡᱽ ᱜᱮ ᱟᱵᱚ ᱵᱚᱱ ᱧᱮᱞ ᱧᱟᱢᱟ ᱚᱱᱟ ᱤᱭᱟᱹ ᱨᱮ, ᱚᱱᱟ ᱱᱳᱴᱥ ᱨᱮᱦᱚᱸ᱾ ᱞᱮᱠᱤᱱ ᱫᱤᱠᱠᱟᱛ ᱫᱚ ᱱᱚᱣᱟ ᱛᱟᱦᱮᱱᱟ ᱠᱤ ᱚᱱᱟ ᱱᱳᱴ ᱥᱩᱨᱩ ᱥᱩᱨᱩ ᱦᱟᱛᱟᱣ ᱨᱮᱫᱚ ᱦᱚᱲ ᱟᱹᱰᱤ ᱡᱟᱹᱥᱛᱤ ᱠᱚ ᱵᱚᱛᱚᱨᱚᱜ ᱛᱟᱵᱚᱱᱟ ᱠᱤ ᱯᱟᱛᱟ ᱵᱟᱹᱱᱩᱜᱼᱟ ᱪᱮᱫ ᱞᱮᱠᱟᱱᱟᱜ ᱱᱳᱴ ᱠᱟᱱᱟ᱾ ᱛᱚ ᱚᱱᱟ ᱦᱚᱸ ᱟᱵᱚ ᱵᱚᱦᱚᱛ ᱡᱚᱞᱫᱤ ᱦᱟᱸᱜ ᱵᱚᱱ ᱵᱟᱲᱟᱭᱟ᱾ ᱟᱨ ᱱᱚᱣᱟ ᱱᱤᱭᱩᱡᱽ ᱡᱮᱭᱥᱮ ᱱᱚᱣᱟ ᱯᱚᱭᱥᱟ ᱪᱷᱟᱯᱟᱜᱼᱟ, RBI ᱱᱚᱣᱟ ᱯᱚᱭᱥᱟ ᱪᱷᱟᱯᱟᱭᱟ, ᱚᱱᱟ ᱛᱟᱭᱚᱢ ᱜᱮ ᱟᱵᱚᱨᱮᱱ ᱫᱮᱥ ᱨᱮᱱ ᱡᱟᱦᱟᱸ ᱢᱟᱱᱚᱱᱤᱭᱚ ᱯᱨᱚᱫᱷᱟᱱ ᱢᱚᱱᱛᱨᱤ ᱢᱮᱱᱟᱭᱟ ᱥᱨᱤ ᱱᱚᱨᱮᱱᱫᱨᱚ ᱢᱳᱫᱤ, ᱩᱱᱤ ᱦᱟᱸᱜ ᱢᱤᱫ ᱫᱤᱱ ᱞᱟᱭᱤᱵᱷ ᱮ ᱦᱤᱡᱩᱜᱼᱟ ᱟᱨ ᱮ ᱞᱟᱹᱭ ᱵᱚᱱᱟ ᱠᱤ ᱱᱤᱛᱚᱜ ᱫᱚ ᱯᱞᱟᱥᱴᱤᱠ ᱨᱮᱱᱟᱜ ᱱᱳᱴ ᱦᱚᱸᱧ ᱡᱟᱹᱨᱤ ᱠᱮᱫᱟ, ᱡᱚᱛᱚ ᱦᱚᱲ ᱯᱞᱟᱥᱴᱤᱠ ᱦᱟᱛᱟᱣ ᱛᱟᱵᱚᱱ ᱯᱮ ᱟᱨ ᱯᱞᱟᱥᱴᱤᱠ ᱨᱮᱱᱟᱜ ᱱᱳᱴ ᱢᱚᱛᱞᱚᱵ ᱦᱟᱛᱟᱣ ᱨᱮᱱᱟᱜ ᱱᱤᱛᱚᱜ ᱠᱳᱥᱤᱥ ᱛᱟᱵᱚᱱ ᱯᱮ ᱟᱨ ᱵᱟᱹᱭ ᱵᱟᱹᱭ ᱛᱮ ᱱᱚᱣᱟ ᱯᱚᱭᱥᱟ ᱵᱚᱱ ᱪᱟᱵᱟᱭᱟ᱾ ᱜᱟᱛᱮ ᱠᱚ, ᱟᱵᱚᱣᱟᱜ ᱵᱷᱟᱨᱚᱛ ᱫᱤᱥᱚᱢ ᱨᱮ ᱱᱤᱛᱚᱜ ᱤᱱᱟᱹᱜ ᱡᱟᱫᱟ ᱰᱤᱡᱤᱴᱟᱞ ᱯᱮᱢᱮᱱᱴ ᱨᱮᱱᱟᱜ ᱢᱮᱛᱷᱚᱰ ᱦᱮᱡ ᱪᱩᱠᱟᱹᱣ ᱠᱟᱱᱟ, ᱤᱱᱟᱹᱜ ᱡᱟᱹᱥᱛᱤ ᱢᱚᱛᱞᱚᱵ ᱚᱱᱞᱟᱭᱤᱱ ᱯᱮᱢᱮᱱᱴ ᱦᱩᱭᱩᱜ ᱠᱟᱱᱟ, ᱞᱮᱠᱤᱱ ᱯᱷᱤᱨ ᱵᱷᱤ ᱠᱮᱥ ᱨᱮᱱᱟᱜ ᱡᱚᱨᱩᱨᱟᱛ ᱫᱚ ᱯᱟᱲᱟᱜ ᱠᱟᱱ ᱜᱮᱭᱟ᱾ ᱚᱱᱟ ᱨᱮᱱᱟᱜ ᱠᱟᱨᱚᱱ ᱫᱚ ᱱᱚᱣᱟ ᱠᱟᱱᱟ ᱠᱤ ᱠᱮᱥ ᱫᱚ ᱛᱤᱦᱤᱧ ᱦᱟᱨᱮᱠ ᱡᱟᱭᱜᱟ ᱨᱮ ᱚᱱᱞᱟᱭᱤᱱ ᱫᱚ ᱡᱟᱹᱨᱩᱲ ᱦᱩᱭᱩᱜ ᱠᱟᱱ ᱜᱮᱭᱟ, ᱞᱮᱠᱤᱱ ᱠᱮᱥ ᱨᱮᱱᱟᱜ ᱦᱚᱸ ᱡᱚᱨᱩᱨᱟᱛ ᱯᱟᱲᱟᱜ ᱠᱟᱱᱟ᱾ ᱟᱭᱢᱟ ᱜᱟᱱ ᱵᱟᱡᱟᱨ ᱥᱟᱦᱟᱨ ᱨᱮ ᱪᱟᱦᱮ ᱫᱚᱠᱟᱱᱫᱟᱨ ᱠᱚ ᱥᱮ ᱟᱵᱚ ᱦᱚᱲ ᱦᱚᱸ ᱱᱤᱛ ᱦᱚᱸ ᱟᱭᱢᱟ ᱚᱱᱠᱟᱱ ᱦᱚᱲ ᱢᱮᱱᱟᱜ ᱵᱚᱱᱟ ᱟᱛᱳ ᱨᱮ, ᱠᱤ ᱟᱢᱟᱜ ᱟᱛᱳ ᱨᱮ ᱧᱮᱞ ᱠᱚᱢ ᱛᱤᱱᱟᱹᱜ ᱜᱟᱱ ᱦᱚᱲ ᱰᱤᱡᱤᱴᱟᱞ ᱠᱚ ᱯᱮᱢᱮᱱᱴ ᱮᱫᱟ᱾ ᱢᱟᱱ ᱞᱮ ᱛᱮᱦᱮᱧ ᱟᱜᱟᱨ ᱟᱞᱮ ᱟᱛᱳ ᱨᱮᱱᱟᱜ ᱨᱮᱥᱤᱭᱳ ᱞᱟᱹᱭ ᱢᱮ, ᱢᱮᱱᱠᱷᱟᱱ ᱫᱚ ᱟᱞᱮ ᱟᱛᱳ ᱨᱮ ᱴᱳᱴᱟᱞ ᱢᱮᱱᱟᱜ ᱞᱮᱭᱟ 200 ᱦᱚᱲ, ᱟᱨ 200 ᱦᱚᱲ ᱨᱮ 10 ᱦᱚᱲ ᱟᱞᱮ ᱫᱚ ᱰᱤᱡᱤᱴᱟᱞ ᱯᱮᱢᱮᱱᱴ ᱞᱮ ᱤᱭᱩᱡᱽ ᱮᱫᱟ᱾ ᱛᱚ ᱢᱟᱱ ᱞᱮ 10 ᱦᱚᱲ ᱠᱷᱚᱱ ᱟᱜᱟᱨ ᱡᱟᱫᱟ ᱠᱟᱢ 50 ᱦᱚᱲ ᱦᱚᱸ ᱟᱜᱟᱨᱮᱢ ᱡᱟᱫᱟᱭᱮᱫ ᱠᱚᱣᱟ, ᱛᱚ ᱯᱷᱤᱨ ᱵᱷᱤ ᱟᱢᱟᱜ ᱡᱟᱦᱟᱸ 200 ᱦᱚᱲ, 150 ᱦᱚᱲ ᱢᱮᱱᱟᱜ ᱠᱚ, ᱩᱱᱠᱩ ᱫᱚ ᱪᱤᱠᱟ ᱛᱮᱠᱚ ᱯᱮᱢᱮᱱᱴ ᱮᱫᱟ? ᱠᱮᱥ ᱛᱮᱠᱚ ᱯᱮᱢᱮᱱᱴ ᱮᱫᱟ᱾ ᱩᱱᱠᱩ ᱫᱚ ᱠᱮᱥ ᱪᱟᱹᱦᱤ ᱠᱚ ᱠᱟᱱᱟ᱾ ᱩᱱᱠᱩᱣᱟᱜ ᱢᱤᱫ ᱵᱟᱨ ᱦᱚᱲ ᱚᱱᱠᱟ ᱦᱚᱸ ᱢᱮᱱᱟᱜ ᱠᱚᱣᱟ ᱡᱟᱦᱟᱸᱭ ᱮᱠᱟᱣᱩᱱᱴ ᱨᱮ 1 ᱴᱟᱠᱟ ᱦᱚᱸ ᱵᱟᱹᱱᱩᱜᱼᱟ, ᱮᱠᱟᱣᱩᱱᱴ ᱱᱟᱢᱵᱟᱨ ᱦᱚᱸ ᱵᱟᱹᱱᱩᱜ ᱛᱟᱠᱚᱣᱟ, ᱚᱠᱚᱭ ᱦᱚᱸ ᱵᱟᱠᱚ ᱠᱷᱩᱞᱟᱹᱣ ᱠᱟᱜᱼᱟ᱾ ᱱᱚᱝᱠᱟ ᱦᱚᱸ ᱦᱚᱲ ᱢᱮᱱᱟᱜ ᱠᱚᱣᱟ, ᱱᱚᱝᱠᱟ ᱦᱚᱸ ᱟᱵᱚᱣᱟᱜ ᱥᱚᱢᱟᱡᱽ ᱨᱮ ᱦᱚᱲ ᱢᱮᱱᱟᱜ ᱠᱚᱣᱟ᱾ ᱛᱚ ᱱᱚᱣᱟ ᱫᱚ ᱠᱳᱭ ᱵᱟᱹᱲᱤᱡ ᱪᱤᱡᱽ ᱫᱚ ᱵᱟᱝ ᱠᱟᱱᱟ ᱟᱨ ᱟᱥᱪᱚᱨᱡᱚᱱᱚᱠ ᱪᱤᱡᱽ ᱦᱚᱸ ᱵᱟᱝ ᱠᱟᱱᱟ᱾ ᱛᱚ ᱚᱱᱟᱛᱮ ᱱᱤᱛᱚᱜ ᱠᱮᱥ ᱨᱮᱱᱟᱜ ᱡᱚᱨᱩᱨᱟᱛ ᱯᱟᱲᱟᱜ ᱠᱟᱱᱟ ᱟᱨ ᱱᱤᱛᱚᱜ ᱱᱚᱝᱠᱟ ᱰᱤᱡᱤᱴᱟᱞ ᱯᱮᱢᱮᱱᱴ ᱦᱩᱭ ᱛᱩᱞᱩᱡ ᱦᱚᱸ ᱵᱟᱹᱭ ᱵᱟᱹᱭ ᱛᱮ ᱟᱵᱚᱣᱟᱜ ᱵᱷᱟᱨᱚᱛ ᱢᱤᱫ ᱫᱤᱱ ᱚᱱᱠᱟ ᱦᱩᱭᱩᱜ ᱜᱮᱭᱟ ᱠᱤ ᱰᱤᱡᱤᱴᱟᱞ ᱜᱮ ᱪᱟᱞᱟᱜᱼᱟ, ᱞᱮᱠᱤᱱ ᱱᱤᱛᱚᱜ ᱯᱷᱤᱞᱦᱟᱞ ᱫᱚ ᱠᱮᱥ ᱨᱮᱱᱟᱜ ᱡᱚᱨᱩᱨᱟᱛ ᱢᱮᱱᱟᱜᱼᱟ᱾ ᱚᱱᱟᱛᱮ ᱠᱮᱥ ᱨᱮᱱᱟᱜ ᱡᱚᱨᱩᱨᱟᱛ ᱢᱮᱱᱟᱜ ᱛᱮ ᱱᱤᱛᱚᱜ ᱫᱚ ᱯᱞᱟᱥᱴᱤᱠ ᱨᱮᱱᱟᱜ ᱯᱚᱭᱥᱟ ᱪᱷᱟᱯᱟ ᱨᱮᱱᱟᱜ RBI decision ᱮ ᱦᱟᱛᱟᱣ ᱪᱩᱠᱟᱹᱣ ᱠᱟᱜᱼᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮ ᱡᱚᱛᱚᱣᱟᱜ ᱪᱤᱡᱽ ᱵᱩᱡᱷᱟᱹᱣ ᱠᱮᱫᱟ ᱯᱮ ᱠᱤ ᱪᱮᱫ ᱞᱮᱠᱟᱛᱮ ᱯᱚᱭᱥᱟ ᱦᱩᱭᱩᱜᱼᱟ, ᱚᱠᱟᱨᱮ ᱡᱟᱢᱟ ᱦᱩᱭᱩᱜᱼᱟ ᱥᱮ ᱪᱮᱠᱟ ᱦᱩᱭᱩᱜᱼᱟ, ᱡᱚᱛᱚᱣᱟᱜ ᱡᱟᱱᱠᱟᱨᱤ ᱯᱮ ᱵᱩᱡᱷᱟᱹᱣ ᱪᱩᱠᱟᱹᱣ ᱠᱮᱫ ᱛᱟᱵᱚᱱᱟ᱾ ᱛᱚ ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ ᱠᱤ ᱯᱞᱟᱥᱴᱤᱠ ᱨᱮᱱᱟᱜ ᱯᱚᱭᱥᱟ ᱡᱟᱫᱟ ᱯᱮ ᱠᱩᱥᱤᱭ ᱛᱟᱵᱚᱱᱟ ᱥᱮ ᱱᱚᱣᱟ ᱠᱟᱜᱚᱡᱽ ᱨᱮᱱᱟᱜ, ᱪᱮᱫᱟᱜ ᱥᱮ ᱵᱷᱮᱞᱭᱩ ᱫᱚ ᱵᱟᱱᱟᱨ ᱨᱮᱱᱟᱜ ᱥᱮᱢ ᱜᱮᱭᱟ, ᱞᱮᱠᱤᱱ ᱚᱱᱟ ᱫᱚ ᱡᱟᱫᱟ ᱴᱤᱠᱟᱹᱜᱼᱟ, ᱫᱟᱜ ᱨᱮ ᱵᱟᱝ ᱜᱟᱞᱟᱜᱼᱟ᱾ ᱥᱤᱛᱩᱝ ᱨᱮᱢ ᱩᱰᱩᱠ ᱮᱱᱟ ᱢᱮᱱᱠᱷᱟᱱ ᱢᱟᱱ ᱞᱮ ᱟᱪᱟᱱᱚᱠ ᱫᱟᱜ ᱦᱮᱡ ᱮᱱᱟ ᱟᱨ ᱚᱱᱟ ᱫᱟᱜ ᱨᱮᱢ ᱞᱚᱦᱚᱫ ᱦᱚᱪᱚ ᱠᱮᱫᱟ, ᱢᱮᱱᱠᱷᱟᱱ ᱯᱚᱭᱥᱟ ᱛᱚ ᱵᱟᱝ ᱪᱤᱠᱟᱹᱜ ᱛᱟᱢᱟ᱾ ᱛᱚ ᱱᱚᱣᱟ ᱪᱤᱡᱽ ᱟᱵᱚ ᱫᱷᱮᱭᱟᱱ ᱵᱚᱱ ᱫᱚᱦᱚᱭ ᱢᱟ᱾ ᱟᱨ ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱤᱱᱟᱹᱜ ᱜᱟᱛᱮ ᱠᱚ, ᱧᱟᱯᱟᱢ ᱠᱟᱱᱟ ᱵᱚᱱ ᱦᱟᱸᱜ ᱥᱟᱱᱛᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱞᱮ ᱠᱟᱛᱮ᱾ ᱟᱨ ᱢᱤᱫᱴᱮᱡ ᱱᱟᱣᱟ ᱵᱷᱤᱰᱤᱭᱳ ᱨᱤᱧ ᱦᱤᱡᱩᱜ ᱛᱟᱵᱚᱱᱟ ᱦᱟᱸᱜ᱾ ᱟᱵᱚᱣᱟᱜ ᱟᱭᱢᱟ ᱜᱟᱱ ᱵᱷᱤᱰᱤᱭᱳ ᱟᱵᱚᱣᱟᱜ ᱪᱮᱱᱮᱞ ᱨᱮ ᱢᱮᱱᱟᱜᱼᱟ, ᱡᱟᱦᱟᱸᱛᱮ ᱟᱭᱢᱟ ᱜᱟᱱ ᱱᱚᱞᱮᱡᱽ ᱵᱚᱱ ᱜᱮᱱ ᱫᱟᱲᱮᱭᱟᱜᱼᱟ᱾ ᱛᱚ ᱧᱮᱞ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ, ᱥᱟᱯᱳᱨᱴ ᱛᱟᱵᱚᱱ ᱯᱮ ᱟᱨ ᱡᱟᱫᱟ ᱠᱷᱚᱱ ᱡᱟᱫᱟ ᱦᱚᱲ ᱛᱟᱠ ᱱᱚᱣᱟ ᱵᱷᱤᱰᱤᱭᱳ ᱯᱷᱟᱭᱞᱟᱣ ᱛᱟᱵᱚᱱ ᱯᱮ᱾ ᱢᱟ ᱮᱱᱠᱷᱟᱱ ᱟᱭᱢᱟ ᱟᱭᱢᱟ ᱥᱟᱨᱦᱟᱣ ᱟᱨ ᱡᱚᱦᱟᱨ᱾